ᱥᱟᱱᱟᱢ ᱠᱚ ᱡᱚᱦᱟᱨ᱾ ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱤᱧ ᱢᱤᱱᱟᱹᱧᱟ ᱠᱩᱥᱢᱤ ᱵᱞᱚᱠ ᱨᱮᱭᱟᱜ ᱯᱟᱦᱟᱲᱯᱩᱨ ᱟᱹᱛᱩ ᱨᱮ᱾ ᱱᱚᱣᱟ ᱯᱟᱦᱟᱲᱯᱩᱨ ᱟᱹᱛᱩ ᱫᱚ ᱦᱩᱭᱩᱜ ᱠᱟᱱᱟ ᱢᱚᱦᱟᱢᱚᱦᱤᱢ ᱨᱟᱥᱴᱨᱚᱯᱚᱛᱤ ᱨᱮᱥ ᱨᱮ ᱢᱮᱱᱟᱭ ᱫᱨᱚᱯᱚᱫᱤ ᱢᱩᱨᱢᱩ ᱛᱮᱠᱚᱣᱟᱜ ᱟᱹᱛᱩ᱾ ᱟᱨ ᱱᱚᱜᱼᱚ ᱱᱚᱣᱟ ᱡᱟᱦᱟᱸ ᱯᱮ ᱧᱮᱞᱮᱫᱼᱟ, ᱡᱟᱦᱟᱸ ᱨᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱚᱱᱟ ᱫᱨᱚᱯᱚᱫᱤ ᱢᱩᱨᱢᱩ ᱛᱮᱠᱚ ᱚᱲᱟᱜ, ᱡᱟᱦᱟᱸ ᱫᱚ ᱡᱟᱶᱟᱭ ᱚᱲᱟᱜ ᱠᱟᱱᱟ᱾ ᱱᱚᱜᱼᱚᱭ ᱱᱚᱣᱟ ᱴᱷᱟᱶ ᱨᱮ, ᱱᱚᱣᱟ ᱞᱟᱦᱟ ᱨᱮᱫᱚ, 2016 ᱞᱟᱦᱟ ᱨᱮᱫᱚ ᱠᱚ ᱢᱮᱱ ᱦᱚᱪᱚᱭᱮᱫᱼᱟ, ᱱᱚᱰᱮ ᱫᱚ ᱢᱩᱱᱤ ᱥᱚᱢᱟᱡᱽ ᱟᱥᱨᱚᱢ ᱛᱟᱦᱮᱸ ᱠᱟᱱᱟ᱾ ᱤᱱᱟᱹ ᱛᱟᱭᱚᱢ ᱱᱚᱣᱟ ᱴᱷᱟᱶ ᱨᱮ ᱱᱤᱛᱚᱜ ᱢᱤᱫ ᱟᱥᱲᱟ ᱵᱟᱝᱢᱟ ᱥᱠᱩᱞ ᱪᱟᱹᱞᱩ ᱟᱠᱟᱱᱟ, ᱡᱟᱦᱟᱸ ᱫᱚ ᱦᱩᱭᱩᱜ ᱠᱟᱱᱟ SLS school ᱢᱮᱱᱛᱮ, ᱯᱟᱦᱟᱲᱯᱩᱨ ᱢᱮᱱᱛᱮ ᱠᱚ ᱢᱮᱱᱮᱜᱼᱟ᱾ ᱱᱚᱣᱟ ᱥᱠᱩᱞ ᱫᱚ ᱢᱟᱹᱱᱤᱡ ᱫᱨᱚᱯᱚᱫᱤ ᱢᱩᱨᱢᱩ ᱛᱟᱹᱠᱤᱱᱟᱜ ᱚᱱᱩᱫᱟᱱ ᱥᱟᱶ ᱥᱟᱶᱛᱮ SLS trust ᱡᱟᱦᱟᱸ ᱢᱮᱱᱟᱜᱼᱟ, ᱚᱱᱟ ᱴᱨᱟᱥᱴ ᱨᱮᱭᱟᱜ ᱚᱱᱩᱫᱟᱱ ᱛᱮ ᱪᱟᱹᱞᱩᱜ ᱠᱟᱱᱟ᱾ ᱱᱚᱣᱟ ᱥᱠᱩᱞ ᱫᱚ 2016 ᱠᱷᱚᱱ ᱪᱟᱹᱞᱩᱜ ᱠᱟᱱᱟ ᱢᱮᱱᱛᱮ ᱵᱟᱲᱟᱭᱮᱱᱟ᱾ ᱟᱨ ᱱᱚᱰᱮ ᱱᱤᱛᱚᱜ ᱯᱟᱠᱷᱟᱯᱟᱹᱠᱷᱤ 100ᱴᱤ ᱜᱟᱱ ᱜᱤᱫᱽᱨᱟᱹ ᱱᱚᱣᱟ ᱥᱠᱩᱞ ᱨᱮ ᱟᱠᱚ ᱥᱮᱪᱮᱫ ᱵᱟᱝᱢᱟ ᱥᱤᱠᱠᱷᱟ ᱠᱚ ᱞᱟᱵᱷ ᱫᱟᱲᱮᱭᱟᱜ ᱠᱟᱱᱟ, ᱱᱚᱰᱮ ᱠᱚ ᱯᱟᱲᱦᱟᱣ ᱫᱟᱲᱮᱭᱟᱜ ᱠᱟᱱᱟ᱾ ᱛᱚᱵᱮ ᱱᱚᱣᱟ ᱠᱟᱱ ᱟᱭᱢᱟ ᱟᱯ ᱴᱩ ᱰᱮᱴ ᱧᱮᱞ ᱞᱟᱹᱜᱤᱫ ᱱᱚᱣᱟ ᱪᱮᱱᱮᱞ ᱥᱟᱶ ᱡᱚᱲᱟᱣ ᱛᱟᱦᱮᱱ ᱯᱮ᱾ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱜ ᱯᱮ, ᱟᱨ ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱥᱮᱭᱟᱨ ᱠᱟᱜ ᱯᱮ ᱟᱨ ᱯᱷᱚᱞᱳᱭ ᱯᱮ᱾ ᱟᱨᱦᱚᱸ ᱱᱚᱝᱠᱟᱱ ᱱᱚᱣᱟ ᱵᱷᱤᱰᱤᱭᱳ ᱠᱚ ᱡᱟᱹᱥᱛᱤ ᱠᱟᱨ ᱡᱟᱹᱥᱛᱤ ᱥᱮᱭᱟᱨ ᱯᱮ, ᱡᱮᱢᱛᱤ ᱟᱨᱦᱚᱸ ᱱᱚᱣᱟ ᱠᱟᱛᱷᱟ ᱡᱟᱹᱥᱛᱤ ᱦᱚᱲ ᱴᱷᱮᱱ ᱥᱮᱴᱮᱨ ᱫᱟᱲᱮᱭᱟᱜᱼᱟ᱾ ᱛᱮᱦᱮᱧᱟᱜ ᱱᱚᱣᱟ ᱯᱟᱦᱟᱲᱯᱩᱨ ᱟᱹᱛᱩ ᱠᱷᱚᱱ ᱠᱮᱢᱨᱟᱢᱮᱱ ᱠᱨᱩᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ମୋ ନାଁ ଜନ୍ମେଜୟ ଗିରି, ଜଣେ ପୁରାତନ ଅବସରପ୍ରାପ୍ତ ଶିକ୍ଷକ। ମୁଁ ଏ ବିଦ୍ୟାଳୟକୁ 2017 ମସିହା ଏପ୍ରିଲ ମାସ 1 ତାରିଖରେ ଆସି ଯୋଗ ଦେଇଛି ଏବଂ ସେଇଦିନଠାରୁ ବିଦ୍ୟାଳୟର ସବୁକିଛି ଦାୟିତ୍ୱ ତୁଲାଇ ଆସୁଅଛି। ପ୍ରଥମତଃ ଏ ଅନୁଷ୍ଠାନଟି ହେଉଛି SLS memorial residential school, ଯାହାର ଫୁଲ୍ ଫର୍ମ ହେଉଛି ଏସ୍ରେ ହେଲେ ଶ୍ୟାମଚରଣ ମୁର୍ମୁ, ତାପରେ ଲକ୍ଷ୍ମଣ ମୁର୍ମୁ ଏବଂ ବିରଞ୍ଚି ମୁର୍ମୁ। ଶ୍ୟାମଚରଣ ମୁର୍ମୁ ଆମର ବର୍ତ୍ତମାନର ଯିଏ ରାଷ୍ଟ୍ରପତି ପ୍ରାର୍ଥିନୀ ହୋଇଛନ୍ତି ଶ୍ରୀମତୀ ଦ୍ରୌପଦୀ ମୁର୍ମୁ, ପୂର୍ବତନ ରାଜ୍ୟପାଳ ଝାଡ଼ଖଣ୍ଡ, ତାଙ୍କର ସ୍ୱାମୀ ଶ୍ୟାମଚରଣ ମୁର୍ମୁ, ପୁତ୍ର ବିରଞ୍ଚି ମୁର୍ମୁ ଏବଂ ସିପୁନ ମୁର୍ମୁ, ଏ ତିନି ଜଣଙ୍କ ଦେହାନ୍ତ ପରେ ଏ ବିଦ୍ୟାଳୟ ପ୍ରତିଷ୍ଠା କରିବାର ପାଇଁ ମନସ୍ଥ କରିଥିଲେ ଏବଂ ତାଙ୍କ ସ୍ମୃତି ଉଦ୍ଦେଶ୍ୟରେ ବିଦ୍ୟାଳୟଟି ପ୍ରତିଷ୍ଠା କରାଯାଇଛି। ବିଦ୍ୟାଳୟ ପ୍ରତିଷ୍ଠା କରିବାର ଉଦ୍ଦେଶ୍ୟ ହେଉଛି ଆମର ଗ୍ରାମାଞ୍ଚଳର ପିଲାମାନେ, ଯେଉଁମାନଙ୍କର ଆର୍ଥିକ ଅନଗ୍ରସର ପିଲାମାନଙ୍କୁ ଏଠି ଶିକ୍ଷାଦାନ କରାଯାଏ। ଉଦ୍ଦେଶ୍ୟ ହେଉଛି ଯେ ପିଲାମାନଙ୍କୁ ନିମ୍ନ ସ୍ତରରୁ ଉଚ୍ଚ ସ୍ତରକୁ ସେମାନେ କିପରି ଯିବେ, ତାର ପ୍ରୟାସ କରାଯାଉଛି। ପିଲାମାନେ ଏଠି ଜିରୋରୁ ହିରୋ ହୁଅନ୍ତି, ଅର୍ଥାତ୍ ଲୋୟାର ଷ୍ଟାଣ୍ଡାର୍ଡ଼ ପିଲାମାନଙ୍କୁ ଆମେ ଆଡ଼ମିସନ୍ ନେଇଥାଉ। ସେମାନଙ୍କୁ 90+ ମାର୍କ ରଖିକି କେମିତି ଉତ୍ତୀର୍ଣ୍ଣ ହେବେ, ସେଇ ଚେଷ୍ଟା ଆମର ଶିକ୍ଷକମାନେ କରିଥାନ୍ତି। ଏଠି କେତେ ପିଲା ପଢ଼ୁଛନ୍ତି? ପ୍ରଥମତଃ 2016 ମସିହାରେ ସ୍କୁଲ ଖୋଲା ହେଲା ବେଳକୁ ମାତ୍ର 11 ଜଣ ପିଲା ଥିଲେ। ବର୍ତ୍ତମାନ ପାଖାପାଖି 100 ପିଲା, ପାଞ୍ଚଟି ଶ୍ରେଣୀ ଚାଲିଛି, ଷଷ୍ଠରୁ ଦଶମ ପର୍ଯ୍ୟନ୍ତ। ଆଶା କରୁଛୁ ଆଗାମୀ ଦିନରେ ପିଲା ସଂଖ୍ୟା ବୃଦ୍ଧି ପାଇବେ। କୋଭିଡ଼ ପାଇଁ ଆମର 2 ବର୍ଷ ପିଲା ସଂଖ୍ୟା କମିଯାଇଛନ୍ତି, କିନ୍ତୁ ଏହାପରେ ପିଲା ସଂଖ୍ୟା ବଢ଼ିବ ବୋଲି ଆମେ ଆଶା ରଖୁଛୁ। ᱤᱧᱟᱹᱜ ᱧᱩᱛᱩᱢ ᱫᱟᱥᱢᱟᱛ ᱢᱩᱨᱢᱩ᱾ ᱚᱠᱟᱨᱮᱢ ᱚᱞᱚᱜ ᱠᱟᱱᱟ? ᱱᱚᱣᱟ ᱫᱚ ᱚᱠᱟ ᱴᱷᱟᱶ ᱠᱟᱱᱟ? ᱱᱚᱣᱟ ᱫᱚ SLS ᱢᱟᱨᱚᱠ ᱟᱵᱟᱥᱤᱠᱚ ᱵᱤᱫᱽᱫᱟᱞᱚᱭ ᱯᱟᱦᱟᱲᱯᱩᱨ᱾ ᱟᱨ ᱚᱠᱟ ᱠᱞᱟᱥ ᱨᱮᱢ ᱚᱞᱚᱜ ᱠᱟᱱᱟ? 10 ᱠᱞᱟᱥ᱾ ᱱᱚᱰᱮ ᱪᱮᱫ ᱞᱮᱠᱟ ᱯᱟᱲᱦᱟᱣ ᱠᱚ, ᱡᱚᱢ ᱧᱩ ᱪᱮᱫ ᱯᱷᱮᱥᱤᱞᱤᱴᱤ ᱪᱮᱫ ᱠᱚ ᱢᱮᱱᱟᱜᱼᱟ ᱱᱚᱰᱮ? ᱯᱟᱲᱦᱟᱣ ᱠᱚ ᱵᱮᱥ ᱜᱮ ᱦᱩᱭᱩᱜ ᱠᱟᱱᱟ ᱟᱨ ᱡᱚᱢ ᱧᱩ ᱠᱚᱦᱚᱸ ᱵᱮᱥ ᱜᱮ, ᱟᱨ ᱡᱚᱛᱚᱣᱟᱜ ᱥᱩᱵᱤᱫᱷᱟ ᱢᱮᱱᱟᱜᱼᱟ ᱱᱚᱰᱮ᱾ ᱡᱚᱛᱚᱣᱟᱜ ᱵᱮᱰ ᱠᱚ, ᱦᱳᱥᱴᱮᱞ ᱢᱮᱱᱟᱜᱼᱟ, ᱚᱸᱰᱮ ᱵᱮᱰ ᱠᱚ ᱡᱚᱛᱚᱣᱟᱜ ᱯᱷᱨᱤ ᱛᱮᱜᱮ ᱠᱚ ᱮᱢᱚᱜᱼᱟ᱾ ᱤᱧᱟᱹᱜ ᱧᱩᱛᱩᱢ ᱦᱩᱭᱩᱜ ᱠᱟᱱᱟ ᱥᱤᱨᱡᱚᱱ ᱵᱟᱞᱮᱛᱨᱟᱥ ᱢᱟᱨᱰᱤ᱾ ᱤᱧ 10 ᱠᱞᱟᱥ ᱨᱤᱧ ᱚᱞᱚᱜ ᱠᱟᱱᱟ ᱟᱨ ᱤᱧ ᱫᱚ ᱱᱚᱰᱮ 8 ᱠᱞᱟᱥ ᱨᱤᱧ ᱦᱮᱡ ᱟᱠᱟᱱᱟ᱾ ᱟᱨ ᱱᱚᱣᱟ ᱥᱠᱩᱞ ᱨᱮᱭᱟᱜ ᱧᱩᱛᱩᱢ ᱫᱚ ᱦᱩᱭᱩᱜ ᱠᱟᱱᱟ SLS ᱢᱟᱨᱚᱠᱤ ᱟᱵᱟᱥᱤᱠᱚ ᱵᱤᱫᱽᱫᱟᱞᱚᱭ ᱯᱟᱦᱟᱲᱯᱩᱨ᱾ ᱟᱨ ᱱᱚᱰᱮ ᱡᱚᱛᱚ ᱡᱚᱢ ᱧᱩ ᱡᱚᱛᱚ ᱧᱟᱢᱚᱜ ᱠᱟᱱᱟ᱾ ᱡᱚᱢ ᱧᱩ, ᱚᱡᱚᱜ ᱥᱩᱱᱩᱢ ᱠᱚ ᱡᱚᱛᱚ ᱧᱟᱢᱚᱜ ᱠᱟᱱᱟ᱾ ᱜᱤᱛᱤᱡ ᱵᱟᱠᱷᱨᱟ ᱵᱮᱰ ᱠᱚ, ᱯᱟᱨᱠᱚᱢ ᱠᱚ ᱡᱚᱛᱚ ᱧᱟᱢᱮᱫᱼᱟ ᱞᱮ᱾ ᱟᱨ ᱫᱤᱫᱤᱭᱟᱜ ᱤᱭᱟᱹ ᱛᱮᱜᱮ ᱱᱚᱰᱮ ᱚᱞᱚᱜ ᱠᱟᱱᱟᱞᱮ᱾ ᱫᱤᱫᱤ ᱛᱟᱹᱠᱤᱱᱟᱜ ᱧᱩᱛᱩᱢ ᱫᱚ ᱦᱩᱭᱩᱜ ᱠᱟᱱᱟ ᱥᱨᱤᱢᱚᱛᱤ ᱫᱨᱳᱯᱚᱫᱤ ᱢᱩᱨᱢᱩ᱾